ᱢᱤᱫᱴᱟᱝ ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱢᱟ ᱫᱚᱦᱚ ᱞᱟᱹᱭ ᱯᱮ, ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱪᱩᱨᱠᱟᱹ ᱞᱟᱹᱭ ᱢᱮ᱾ ᱡᱚᱦᱟᱨ ᱜᱮ ᱥᱟᱱᱟᱢ ᱠᱚ᱾ ᱦᱮᱸ, ᱡᱚᱦᱟᱨ ᱜᱮ ᱥᱟᱱᱟᱢ ᱠᱚ᱾ ᱟᱢ ᱦᱚᱸ ᱞᱟᱹᱭ ᱢᱮ᱾ ᱡᱚᱦᱟᱨ ᱜᱮ ᱥᱟᱱᱟᱢ ᱠᱚ᱾ ᱵᱟᱵᱟ ᱪᱩᱨᱠᱟᱹ ᱞᱟᱹᱭ ᱢᱮ, ᱟᱢ ᱦᱚᱸ ᱡᱚᱦᱟᱨ ᱜᱮ ᱥᱟᱱᱟᱢ ᱠᱚ᱾ ᱦᱮᱸ, ᱱᱩᱭ ᱫᱚ ᱵᱮᱵᱮ ᱠᱮᱫᱟᱭ, ᱟᱹᱰᱤ ᱫᱤᱱ ᱯᱚᱨᱮ ᱦᱮᱡ ᱟᱠᱟᱱ ᱛᱮ ᱠᱟᱹᱴᱤᱡ ᱵᱮᱵᱮ ᱠᱮᱫᱟᱭ᱾ ᱟᱢ ᱦᱚᱸ ᱞᱟᱹᱭ ᱢᱮ᱾ ᱡᱚᱦᱟᱨ ᱜᱮ ᱥᱟᱱᱟᱢ ᱠᱚ᱾ ᱦᱮᱸ, ᱡᱚᱦᱟᱨ ᱜᱮ ᱥᱟᱱᱟᱢ ᱠᱚ᱾ ᱱᱚᱜᱼᱚᱭ ᱥᱮᱛᱟᱜ᱾ ᱤᱥᱤᱱᱚᱜ ᱠᱟᱱ ᱛᱟᱵᱚᱱᱟ᱾ ᱦᱮᱸ, ᱱᱚᱣᱟ ᱫᱷᱟᱨᱮ ᱫᱚ ᱩᱛᱩ ᱞᱮ ᱤᱥᱤᱱ ᱫᱟ, ᱫᱟᱠᱟ ᱫᱚᱞᱮ ᱤᱥᱤᱱ ᱜᱩᱲᱭᱟᱹᱣ ᱠᱟᱫᱟ᱾ ᱟᱨ ᱱᱚᱣᱟ ᱫᱷᱟᱨᱮ ᱩᱛᱩ ᱠᱚ ᱤᱥᱤᱱ ᱫᱟ᱾ ᱟᱞᱮ ᱫᱚ ᱱᱚᱣᱟ ᱫᱷᱟᱨᱮ ᱞᱮ ᱮᱦᱚᱵ ᱠᱟᱫᱟᱞᱮ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱚᱜᱼᱚᱭ 6ᱴᱟ, 6:30ᱴᱟ ᱠᱷᱚᱱᱟᱜ ᱜᱮ ᱵᱞᱚᱜ ᱞᱮ ᱥᱴᱟᱨᱴ ᱠᱟᱫᱟᱞᱮ᱾ ᱢᱟ ᱟᱫᱚ ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ᱾ ᱢᱟ ᱛᱤᱸᱜᱩᱱ ᱢᱮ᱾ ᱢᱟ ᱵᱟᱭ ᱵᱟᱭ ᱢᱮ ᱟᱫᱚ᱾ ᱵᱟᱭ ᱵᱟᱭ᱾ ᱵᱟᱭ ᱵᱟᱭ᱾ ᱟᱨ ᱛᱮᱦᱮᱧᱟᱜ ᱩᱛᱩ ᱨᱮᱫᱚ ᱪᱮᱫ ᱠᱚᱢ ᱩᱛᱩᱭᱮᱫ ᱛᱟᱵᱚᱱᱟ? ᱢᱟᱥᱮ ᱠᱟᱹᱴᱤᱡ ᱚᱴᱟᱜ ᱠᱟᱛᱮ ᱧᱮᱞ ᱞᱮᱜᱮ᱾ ᱢᱩᱱᱜᱟᱹ ᱠᱷᱟᱰᱟ ᱟᱲᱟᱜ᱾ ᱢᱟᱥᱮ, ᱢᱟᱥᱮ ᱧᱮᱞ ᱞᱮᱜᱮ᱾ ᱚᱴᱟᱜ ᱢᱟ᱾ ᱢᱩᱱᱜᱟᱹ ᱠᱷᱟᱰᱟ ᱟᱨ ᱟᱹᱞᱩ᱾ ᱟᱨ ᱵᱤᱞᱟᱹᱛᱤ ᱢᱮᱥᱟᱣᱟᱜᱼᱟ᱾ ᱛᱮᱦᱮᱧᱟᱜ ᱩᱛᱩ ᱨᱮᱫᱚ ᱢᱮᱱᱟᱜ ᱛᱟᱵᱚᱱᱟ ᱢᱩᱱᱜᱟᱹ ᱠᱷᱟᱰᱟ ᱟᱨ ᱟᱹᱞᱩ᱾ ᱟᱨ ᱫᱟᱹᱞ᱾ ᱟᱨ ᱫᱟᱹᱞ ᱢᱮᱱᱟᱜᱼᱟ᱾ ᱟᱨ ᱫᱟᱠᱟ ᱫᱚ ᱤᱥᱤᱱ ᱦᱩᱭ ᱠᱟᱱᱟ᱾ ᱛᱮᱦᱮᱧ ᱫᱚ ᱫᱟᱜ ᱢᱟᱹᱰᱤ ᱫᱟᱠᱟ ᱦᱩᱭᱩᱜᱼᱟ᱾ ᱛᱮᱦᱮᱧ ᱫᱚ ᱫᱟᱜ ᱢᱟᱹᱰᱤ ᱫᱟᱠᱟ ᱦᱩᱭᱩᱜᱼᱟ᱾ ᱟᱨ ᱮᱴᱟᱜ ᱫᱤᱱ ᱫᱚ ᱵᱟᱝᱠᱷᱟᱱ ᱟᱸᱡᱮᱫ ᱫᱟᱠᱟ ᱦᱩᱭ ᱠᱚᱜ ᱛᱟᱦᱮᱸᱫ, ᱨᱮᱸᱡᱮᱫ ᱫᱟᱠᱟ᱾ ᱟᱨ ᱛᱮᱦᱮᱧ ᱫᱚ ᱫᱟᱜ ᱢᱟᱹᱰᱤ ᱫᱟᱠᱟ ᱦᱩᱭᱩᱜᱼᱟ᱾ ᱱᱟᱣᱟ ᱯᱟᱞᱟᱧ ᱟᱹᱜᱩᱣᱟᱫ ᱠᱚ ᱛᱟᱦᱮᱸᱫ, ᱡᱚᱢ ᱜᱮ ᱵᱟᱠᱚ ᱡᱚᱢ ᱞᱮᱫᱟ ᱠᱚ᱾ ᱱᱚᱣᱟ ᱡᱩᱫᱤ ᱠᱟᱹᱴᱤᱡ ᱠᱮᱴᱮᱡ ᱠᱚᱜᱼᱟ ᱥᱮ, ᱱᱚᱣᱟ ᱠᱚ ᱡᱚᱢ ᱠᱮᱭᱟ ᱠᱚ᱾ ᱱᱤᱛᱚᱜ ᱫᱚ ᱮᱠᱫᱚᱢ ᱵᱟᱞᱮ ᱜᱮᱛᱮ ᱵᱟᱠᱚ ᱡᱚᱢ ᱞᱮᱫᱟ ᱠᱚ᱾ ᱠᱟᱹᱴᱤᱡ ᱟᱹᱜᱩ ᱠᱟᱛᱮ ᱱᱚᱝᱠᱟ ᱱᱚᱝᱠᱟ ᱠᱟᱛᱮ ᱯᱟᱹᱨᱠᱟᱹᱣ ᱦᱩᱭᱩᱜᱼᱟ, ᱛᱟᱦᱚᱞᱮ ᱱᱩᱠᱩ ᱮᱴᱟᱜ ᱥᱚᱢᱚᱭ ᱨᱮᱫᱚ ᱱᱚᱣᱟ ᱯᱟᱞᱟ ᱮᱢ ᱠᱟᱛᱮ ᱦᱚᱸ ᱫᱚᱦᱚ ᱜᱟᱱᱚᱜᱼᱟ᱾ ᱯᱳᱭᱞᱳ ᱯᱳᱭᱞᱳ ᱦᱟᱱᱟ ᱫᱷᱟᱣ ᱦᱚᱸ ᱚᱱᱠᱟ ᱜᱮ ᱵᱟᱠᱚ ᱡᱚᱢᱮᱫ ᱛᱟᱦᱮᱸᱫ᱾ ᱟᱫᱚ ᱟᱥᱛᱮ ᱟᱥᱛᱮ ᱠᱚ ᱯᱟᱹᱨᱠᱟᱹᱣ ᱞᱮᱱᱠᱷᱟᱱ, ᱱᱚᱣᱟ ᱫᱚ ᱱᱟᱣᱟ ᱥᱟᱜᱮᱱ ᱯᱟᱞᱟ ᱦᱚᱛᱮᱡ ᱛᱮ ᱵᱟᱧᱪᱚ ᱵᱟᱠᱚ ᱡᱚᱢ ᱮᱫᱟ, ᱡᱷᱚᱛᱚ ᱜᱮ ᱢᱮᱱᱟᱜ ᱛᱟᱠᱚᱣᱟ᱾ ᱢᱤᱫ ᱵᱟᱨ ᱠᱚ ᱡᱚᱢ ᱠᱮᱫ ᱛᱮᱠᱚ ᱟᱫᱚ ᱵᱟᱠᱚ ᱡᱚᱢ ᱠᱟᱫᱟ ᱠᱚ᱾ ᱱᱩᱠᱩ ᱢᱮᱨᱚᱢ ᱦᱚᱸ ᱥᱮᱢ ᱚᱱᱠᱟ ᱠᱟᱫᱟ ᱠᱚ, ᱵᱟᱠᱚ ᱡᱚᱢ ᱠᱟᱫᱟ ᱠᱚ᱾ ᱦᱟᱹᱱᱤ ᱦᱟᱸᱰᱮ ᱢᱤᱫᱴᱟᱝ ᱢᱮᱱᱟᱭᱟ, ᱩᱱᱤ ᱦᱚᱸ ᱵᱟᱭ ᱡᱚᱢ ᱠᱟᱫᱟᱭ᱾ ᱟᱫᱚ ᱱᱩᱠᱩ ᱫᱚ ᱟᱥᱛᱮ ᱟᱥᱛᱮ ᱯᱟᱹᱨᱠᱟᱹᱣ ᱤᱫᱤ ᱦᱩᱭᱩᱜᱼᱟ᱾ ᱫᱟᱠᱟ ᱠᱚ ᱡᱚᱢ ᱵᱟᱲᱟ ᱦᱩᱭᱱᱟ, ᱱᱚᱜᱼᱚᱭ 8ᱴᱟ 9ᱴᱟ ᱜᱟᱱ ᱥᱟᱰᱮᱭᱮᱱᱟ᱾ ᱟᱫᱚ ᱢᱮᱨᱚᱢ ᱠᱚᱞᱤᱧ ᱤᱫᱤ ᱠᱚ ᱞᱟᱹᱜᱤᱫ, ᱱᱩᱠᱩ ᱱᱚᱣᱟ ᱠᱚᱨᱮ ᱢᱮᱨᱚᱢ ᱢᱮᱱᱟᱜ ᱠᱚᱣᱟ᱾ ᱟᱨ ᱢᱮᱨᱚᱢ ᱠᱚ ᱤᱫᱤ ᱦᱟᱛᱟᱲ ᱦᱩᱭᱩᱜᱼᱟ᱾ ᱛᱤᱠᱤᱱ ᱟᱹᱣᱨᱤ ᱛᱤᱠᱤᱱ ᱨᱮᱜᱮ ᱦᱟᱸᱜ ᱟᱹᱜᱩ ᱦᱩᱭᱩᱜᱼᱟ, ᱫᱚᱢᱮ ᱥᱤᱛᱩᱝ ᱠᱚᱭ ᱡᱳᱨ ᱫᱟᱭ ᱛᱚ᱾ ᱢᱟ ᱟᱢ ᱠᱟᱹᱴᱤᱡ ᱨᱚᱲᱟᱜ ᱢᱮ᱾ ᱢᱟ᱾ ᱥᱩᱨ ᱨᱮᱜᱮ ᱞᱮ ᱴᱷᱚᱠᱟᱣ ᱠᱚᱣᱟ, ᱥᱟᱺᱜᱤᱧ ᱥᱮᱫ ᱫᱚ ᱵᱟᱞᱮ ᱤᱫᱤ ᱠᱚᱣᱟ ᱢᱮᱨᱚᱢ᱾ ᱦᱮᱸ᱾ ᱟᱨ ᱱᱚᱛᱮ ᱠᱮᱢᱨᱟ ᱥᱮᱫ ᱱᱩᱭ ᱫᱚ ᱠᱮᱢᱨᱟ ᱨᱮ ᱨᱚᱲ ᱵᱟᱭ ᱠᱩᱥᱤᱭᱟᱜᱼᱟ ᱫᱚᱢᱮ ᱫᱚ᱾ ᱫᱚᱢᱮ ᱨᱚᱲ ᱵᱟᱝ ᱥᱟᱱᱟᱭᱮᱭᱟ ᱠᱮᱢᱨᱟ ᱠᱚᱨᱮ, ᱟᱨ ᱟᱡ ᱛᱮᱦᱚᱸ ᱵᱞᱚᱜ ᱫᱚ ᱵᱟᱭ ᱵᱮᱱᱟᱣ ᱫᱟᱲᱮᱭᱟᱜ ᱜᱮᱭᱟᱭ᱾ ᱫᱮ ᱪᱮᱫ ᱫᱚᱢ ᱨᱚᱲᱟ, ᱪᱮᱫᱠᱟ ᱠᱟᱛᱮᱢ ᱨᱚᱲᱟ, ᱟᱨ ᱪᱮᱫ ᱤᱫᱤ ᱠᱟᱛᱮ ᱱᱩᱭ ᱚᱱᱟ ᱠᱚ ᱤᱫᱤ ᱠᱟᱛᱮ ᱵᱚᱦᱚᱜ ᱵᱟᱭ ᱜᱷᱟᱢᱟᱣ ᱛᱟᱭᱟ ᱵᱟᱝ? ᱦᱮᱸ? ᱱᱩᱭ ᱫᱚ ᱡᱟ ᱦᱩᱭᱱᱟ ᱡᱚᱢ ᱧᱩ, ᱛᱟᱦᱮᱸ, ᱜᱤᱛᱤᱡ ᱵᱟᱲᱟ, ᱡᱚᱢ ᱵᱟᱲᱟ, ᱠᱟᱹᱢᱤ ᱵᱟᱲᱟ, ᱤᱱᱟᱹ ᱠᱚᱜᱮ ᱵᱟᱝ? ᱦᱮᱸ᱾ ᱟᱫᱚ ᱱᱚᱣᱟ ᱠᱚᱫᱚ ᱵᱟᱭ ᱠᱩᱥᱤᱭᱟᱜᱼᱟ, ᱫᱚᱢᱮ ᱞᱟᱡᱟᱣᱟᱜᱼᱟᱭ, ᱠᱮᱢᱨᱟ ᱫᱚᱢᱮ ᱞᱟᱡᱟᱣᱟᱜᱼᱟᱭ, ᱡᱚᱛᱚ ᱠᱷᱚᱱᱟᱜ ᱚᱱᱟ ᱜᱮᱛᱟᱭ ᱤᱭᱟᱹ᱾ ᱟᱡ ᱛᱮᱫᱚ ᱵᱟᱭ ᱵᱮᱱᱟᱣ ᱫᱟᱲᱮᱭᱟᱜᱼᱟ ᱵᱞᱚᱜ᱾ ᱡᱮ ᱵᱞᱚᱜ ᱪᱮᱫ ᱡᱤᱱᱤᱥ ᱠᱟᱱᱟ, ᱱᱚᱣᱟᱴᱟᱜ ᱫᱚ ᱢᱟᱱᱮ ᱵᱩᱡᱽ ᱨᱮᱦᱚᱸᱭ ᱵᱟᱝ ᱠᱩᱥᱤᱭᱟᱜᱼᱟ, ᱥᱮ ᱪᱮᱫ? ᱵᱟᱝ ᱠᱩᱥᱤᱭᱟᱜᱼᱟ᱾ ᱠᱮᱢᱨᱟ ᱠᱚᱨᱮ ᱵᱟᱝ ᱠᱩᱥᱤᱭᱟᱜᱼᱟ? ᱵᱟᱝ᱾ ᱠᱮᱢᱨᱟ ᱠᱚᱨᱮ ᱵᱟᱭ ᱠᱩᱥᱤᱭᱟᱜᱼᱟ᱾ ᱥᱮᱨᱮᱧ ᱠᱚᱢ ᱠᱩᱥᱤᱭᱟᱜᱼᱟ? ᱥᱮᱨᱮᱧ ᱦᱚᱸ ᱵᱟᱭ ᱠᱩᱥᱤᱭᱟᱜᱼᱟ᱾ ᱪᱮᱫ ᱮᱢ ᱠᱩᱥᱤᱭᱟᱜᱼᱟ? ᱥᱩᱫᱷᱩ ᱴᱤᱵᱷᱤ ᱧᱮᱞ᱾ ᱪᱮᱫ ᱮ ᱞᱟᱹᱭ ᱠᱮᱫᱟ, ᱟᱸᱡᱚᱢ ᱠᱮᱫᱟ ᱯᱮ ᱛᱚ? ᱥᱩᱫᱷᱩ ᱴᱤᱵᱷᱤ ᱧᱮᱞ, ᱥᱤᱨᱤᱭᱟᱞ ᱟᱨ ᱴᱤᱵᱷᱤ ᱧᱮᱞ᱾ ᱵᱟᱭ ᱠᱩᱥᱤᱭᱟᱜᱼᱟᱭ, ᱪᱮᱫ ᱦᱚᱸ ᱡᱷᱟᱢᱮᱞᱟ ᱵᱟᱭ ᱠᱩᱥᱤᱭᱟᱜᱼᱟᱭ᱾ ᱟᱡ ᱞᱮᱠᱟᱛᱮ ᱛᱟᱦᱮᱸ ᱜᱮ ᱵᱮᱥᱤ, ᱟᱢ ᱞᱮᱠᱟᱛᱮ ᱛᱟᱦᱮᱸ ᱠᱟᱹᱴᱤᱡ ᱮᱢ ᱠᱩᱥᱤᱭᱟᱜᱼᱟ? ᱦᱮᱸ᱾ ᱟᱡ ᱞᱮᱠᱟ ᱛᱮᱜᱮ ᱛᱟᱦᱮᱸ ᱠᱩᱥᱤᱭᱟᱜᱼᱟ, ᱪᱮᱫ ᱡᱷᱟᱢᱮᱞᱟ ᱦᱚᱸ ᱵᱟᱭ ᱠᱩᱥᱤᱭᱟᱜᱼᱟ᱾ ᱠᱟᱹᱢᱤ ᱠᱚᱢ ᱠᱩᱥᱤᱭᱟᱜᱼᱟ? ᱱᱚᱰᱮ ᱠᱟᱹᱴᱤᱡ ᱨᱚᱲ ᱦᱚᱴᱚ ᱠᱟᱜ ᱢᱮ ᱛᱚ᱾ ᱠᱟᱹᱢᱤ ᱠᱚ᱾ ᱵᱟᱨ ᱠᱟᱛᱷᱟ ᱞᱮ ᱠᱩᱞᱤ ᱢᱮᱭᱟ ᱞᱮ, ᱟᱯᱮ ᱫᱤᱥᱚᱢ ᱨᱮᱱᱟᱜ ᱪᱮᱫᱠᱟ ᱯᱚᱨᱤᱥᱛᱷᱤᱛᱤ ᱪᱟᱞᱟᱜ ᱠᱟᱱᱟ? ᱱᱚᱣᱟ ᱠᱚᱨᱮ ᱫᱟᱜ ᱠᱚᱨᱮᱱᱟᱜ ᱪᱮᱫᱠᱟ ᱥᱩᱵᱤᱫᱷᱟ ᱥᱮ ᱵᱟᱝ? ᱥᱤᱛᱩᱝ ᱪᱮᱫᱠᱟᱭ ᱡᱳᱨ ᱟᱠᱟᱫᱟ? ᱫᱚᱢᱮ ᱡᱳᱨ ᱟᱠᱟᱫᱟ ᱥᱤᱛᱩᱝ᱾ ᱱᱚᱛᱮ ᱠᱚᱭᱚᱜ ᱢᱮ ᱯᱮᱲᱟ ᱢᱟᱹᱭ, ᱱᱚᱛᱮ ᱠᱚᱭᱚᱜ ᱢᱮ᱾ ᱥᱤᱛᱩᱝ ᱪᱮᱫᱠᱟᱭ ᱡᱳᱨ ᱟᱠᱟᱫᱟ? ᱫᱚᱢᱮ ᱡᱳᱨ᱾ ᱫᱚᱢᱮ ᱡᱳᱨ ᱟᱠᱟᱫᱟᱭ ᱥᱤᱛᱩᱝ᱾ ᱛᱟᱨᱯᱚᱨ ᱨᱩᱣᱟᱹ ᱦᱟᱹᱥᱩ ᱠᱚ ᱪᱮᱫᱠᱟ ᱦᱩᱭᱩᱜ ᱠᱟᱱ ᱛᱟᱯᱮᱭᱟ ᱥᱮ ᱵᱟᱝ? ᱵᱟᱝ᱾ ᱵᱟᱝ ᱦᱩᱭᱩᱜ ᱠᱟᱱ ᱛᱟᱯᱮᱭᱟ? ᱵᱷᱟᱜᱮ ᱜᱮ ᱢᱮᱱᱟᱜ ᱯᱮᱭᱟ? ᱦᱮᱸ᱾ ᱛᱟᱦᱚᱞᱮ ᱴᱷᱤᱠ ᱜᱮᱭᱟ, ᱵᱷᱟᱜᱮ ᱜᱮ ᱢᱮᱱᱟᱜ ᱠᱚᱣᱟ ᱞᱟᱹᱭ ᱠᱮᱫᱟ᱾ ᱟᱨ ᱢᱤᱫ ᱵᱟᱨ ᱠᱟᱛᱷᱟ ᱞᱮ ᱠᱩᱞᱤ ᱢᱮᱭᱟ ᱞᱮ, ᱟᱨ ᱠᱟᱹᱴᱤᱡ ᱛᱮᱞᱟ ᱮᱢᱟᱜ ᱢᱮ᱾ ᱦᱮᱸ? ᱵᱟᱹᱧ ᱨᱚᱲᱟ᱾ ᱱᱩᱭ ᱱᱤᱛᱚᱜ ᱮ ᱮᱲᱟᱣ ᱫᱟᱭ, ᱟᱨ ᱱᱤᱭᱟᱹ ᱫᱷᱟᱣ ᱯᱟᱹᱴᱤ ᱨᱮ ᱡᱩᱫᱤ ᱞᱮ ᱛᱤᱸᱜᱩ ᱢᱮᱭᱟ ᱤᱞᱮᱠᱥᱚᱱ ᱠᱷᱚᱱᱟᱜ, ᱟᱢ ᱪᱮᱫ ᱮᱢ ᱞᱟᱹᱭ ᱮᱫᱟ? ᱦᱮᱸ? ᱵᱟᱹᱧ ᱛᱤᱸᱜᱩᱱᱟ ᱯᱟᱹᱴᱤ ᱨᱮ᱾ ᱟᱢ ᱢᱩᱠᱠᱷᱚᱢᱚᱱᱛᱨᱤ ᱵᱟᱝᱠᱷᱟᱱ ᱯᱨᱚᱫᱷᱟᱱ ᱢᱚᱱᱛᱨᱤ ᱞᱮ ᱵᱮᱱᱟᱣ ᱢᱮᱭᱟ ᱞᱮ᱾ ᱵᱟᱝ, ᱵᱟᱹᱧ ᱫᱤᱥᱚᱢ ᱵᱟᱠᱷᱟᱱ ᱟᱨᱚ ᱛᱤᱱᱟᱹᱜ ᱢᱮᱱᱟᱜ ᱠᱚᱣᱟ? ᱠᱟᱹᱴᱤᱡ ᱨᱚᱲ ᱦᱩᱭᱩᱜ ᱛᱟᱢᱟ ᱱᱚᱰᱮ᱾ ᱱᱩᱭ ᱱᱤᱛᱚᱜ ᱟᱵᱚᱱᱟᱜ ᱠᱮᱢᱨᱟ ᱧᱮᱞ ᱠᱟᱛᱮ ᱥᱚᱨᱟᱣ ᱤᱫᱤᱜ ᱠᱟᱱᱟᱭ, ᱵᱟᱭ ᱨᱚᱲ ᱞᱟᱹᱜᱤᱫᱚᱜ ᱠᱟᱱᱟᱭ᱾ ᱦᱮᱸ, ᱫᱟᱹᱲ ᱫᱟᱭ᱾ ᱛᱤᱱ ᱫᱤᱱ ᱢᱤᱰᱤᱭᱟᱢ ᱮᱲᱟᱣ ᱠᱟᱛᱮ ᱮᱢ ᱛᱟᱦᱮᱱᱟ? ᱟᱵᱚ ᱧᱮᱞᱮᱭᱟ ᱵᱚᱱ ᱱᱩᱭ, ᱢᱤᱫ ᱫᱤᱱ ᱵᱟᱝ ᱢᱤᱫ ᱫᱤᱱ ᱟᱵᱚᱱᱟᱜ ᱠᱩᱠᱞᱤ ᱨᱮᱵᱚᱱ ᱟᱹᱜᱩᱭ ᱜᱮᱭᱟ ᱵᱚᱱ᱾ ᱢᱮᱨᱚᱢ ᱴᱷᱚᱠᱟᱣ ᱫᱚᱞᱮ ᱦᱮᱡ ᱟᱠᱟᱱᱟ ᱦᱚᱸᱜᱼᱚ ᱱᱚᱝᱠᱟ ᱥᱤᱛᱩᱝ ᱥᱮᱛᱟᱜ ᱨᱮᱜᱮ ᱫᱚᱢᱮ ᱡᱳᱨ ᱜᱮ ᱡᱳᱨ ᱟᱠᱟᱫᱟᱭ᱾ ᱟᱨ ᱦᱚᱸᱜᱼᱚᱭ ᱱᱚᱝᱠᱟ ᱞᱮ ᱴᱷᱚᱠᱟᱣᱮᱫ ᱠᱚᱣᱟᱞᱮ᱾ ᱟᱨ ᱦᱟᱱᱛᱮ ᱠᱤᱪᱷᱩ ᱢᱮᱨᱚᱢ ᱠᱚ ᱫᱟᱹᱲ ᱟᱠᱟᱫ ᱛᱟᱹᱞᱤᱧᱟ ᱵᱟᱝ, ᱚᱱᱛᱮ ᱴᱷᱚᱠᱟᱣ ᱠᱚᱢ, ᱚᱱᱛᱮ ᱨᱮ ᱪᱟᱹᱬᱭᱟᱹᱣ ᱠᱚᱢ᱾ ᱤᱧ ᱦᱟᱹᱱᱠᱩᱧ ᱥᱟᱵ ᱟᱹᱜᱩᱭᱮᱫ ᱠᱚᱣᱟ᱾ ᱚᱱᱛᱮ ᱨᱮᱜᱮ ᱪᱟᱹᱬᱭᱟᱹᱣ ᱠᱚᱢ᱾ ᱥᱤᱛᱩᱝ ᱴᱟᱜ ᱫᱚᱢᱮ ᱡᱳᱨ ᱫᱟᱭ ᱥᱮᱛᱟᱜ᱾ ᱛᱮᱦᱮᱧ ᱫᱚ ᱜᱩᱢᱥᱟᱹᱱᱤ ᱫᱚᱢᱮ ᱢᱮᱱᱟᱜᱼᱟ, ᱥᱮᱛᱟᱜ ᱠᱷᱚᱱᱟᱜ ᱜᱮ ᱫᱚᱢᱮ ᱜᱩᱢᱥᱟᱹᱱᱤ ᱵᱩᱡᱷᱟᱹᱜ ᱠᱟᱱᱟ᱾ ᱟᱨ ᱛᱮᱦᱮᱧᱟᱜ ᱫᱚᱠᱚ ᱞᱟᱹᱭᱫᱟ ᱪᱮᱛᱟ ᱴᱮᱢᱯᱟᱨᱮᱪᱟᱨ ᱦᱚᱸ ᱟᱹᱰᱤ ᱦᱟᱭ ᱨᱮ ᱦᱟᱸᱜ ᱨᱟᱠᱟᱵᱚᱜ ᱞᱮᱠᱟ ᱠᱚ ᱞᱟᱹᱭ ᱠᱟᱫᱟ ᱠᱚ᱾ ᱜᱷᱟᱹᱲᱤ ᱫᱚ ᱢᱮᱨᱚᱢ ᱠᱚᱯᱮ ᱴᱷᱚᱠᱟᱣ ᱵᱟᱲᱟᱭᱮᱫ ᱠᱚᱣᱟ? ᱵᱟᱝ᱾ ᱵᱟᱯᱮ ᱴᱷᱚᱠᱟᱣ ᱵᱟᱲᱟᱭᱮᱫ ᱠᱚᱣᱟ? ᱛᱟᱦᱚᱞᱮ ᱟᱞᱮ ᱡᱮ ᱩᱱ ᱥᱟᱺᱜᱤᱧ ᱠᱷᱚᱱᱟᱜ ᱨᱤᱯᱳᱨᱴᱟᱨ ᱞᱮᱠᱟ ᱛᱮᱞᱮ ᱦᱮᱡ ᱞᱮᱱ ᱫᱚ, ᱟᱞᱮ ᱥᱟᱝ ᱴᱷᱤᱠ ᱢᱚᱛᱚ ᱵᱟᱯᱮ ᱨᱚᱯᱚᱲᱚᱜ ᱠᱟᱱᱟ᱾ ᱦᱮᱸ? ᱞᱟᱹᱭ ᱞᱮᱠᱷᱟᱱ ᱯᱮ ᱵᱷᱟᱜᱮ ᱠᱚᱜᱼᱟ᱾ ᱟᱞᱮ ᱫᱤᱥᱚᱢ ᱦᱚᱲ, ᱟᱞᱮᱭᱟᱜ ᱠᱩᱠᱞᱤ ᱫᱚ ᱵᱟᱝ ᱠᱟᱱᱟ, ᱫᱤᱥᱚᱢ ᱦᱚᱲ᱾ ᱥᱟᱹᱨᱤ ᱥᱟᱹᱨᱤ ᱜᱮ ᱵᱞᱚᱜ ᱠᱤ ᱮᱠᱟᱞ ᱵᱟᱯᱮ ᱠᱩᱥᱤᱭᱟᱜᱼᱟ? ᱦᱮᱸ? ᱞᱟᱹᱭ ᱯᱮ, ᱞᱟᱹᱭ ᱯᱮ᱾ ᱛᱤᱠᱤᱱ ᱟᱠᱟᱱᱟ, ᱛᱤᱠᱤᱱ ᱫᱟᱠᱟ ᱡᱚᱢ ᱫᱩᱲᱩᱵ ᱩᱛᱟᱹᱨ ᱦᱩᱭ ᱟᱠᱟᱱᱟ ᱦᱚᱸᱜᱼᱚᱭ᱾ ᱟᱨ ᱤᱧ ᱮᱠᱞᱟ ᱜᱤᱧ ᱡᱚᱢ ᱮᱫᱟ, ᱵᱤᱴᱤ ᱛᱮ, ᱵᱤᱴᱤ ᱟᱡ ᱡᱩ ᱛᱮᱫᱚ ᱡᱟᱹᱯᱤᱫ ᱟᱠᱟᱫᱟ ᱠᱤᱱ, ᱟᱹᱣᱨᱤ ᱠᱤᱱ ᱛᱩᱯᱩᱱᱟ᱾ ᱵᱤᱴᱤ ᱫᱚ ᱠᱚ ᱛᱩᱯᱩ ᱟᱠᱟᱫᱮᱭᱟ ᱠᱚ, ᱵᱤᱴᱤ ᱟᱡ ᱡᱩ ᱫᱚ ᱮᱠᱷᱚᱱᱳ ᱟᱹᱣᱨᱤ ᱛᱩᱯᱩᱱᱟᱭ᱾ ᱟᱨ ᱤᱧ ᱫᱚ ᱫᱟᱠᱟ ᱡᱚᱢᱤᱧ ᱞᱟᱜᱟᱣ ᱟᱠᱟᱱᱟ᱾ ᱟᱨ ᱛᱮᱦᱮᱧᱟᱜ ᱩᱛᱩ ᱫᱚ ᱦᱟᱱᱮ ᱮᱱᱟᱝ ᱥᱮᱛᱟᱜ ᱨᱮᱵᱚᱱ ᱧᱮᱞ ᱮᱫᱟᱵᱚᱱ, ᱦᱚᱸᱜᱼᱚᱭ ᱱᱚᱣᱟᱴᱟᱜ ᱫᱚ ᱦᱩᱭᱩᱜ ᱠᱟᱱᱟ ᱟᱢᱥᱚᱴᱟ ᱟᱨ ᱢᱩᱱᱜᱟᱹ ᱠᱷᱟᱰᱟ, ᱟᱹᱞᱩ ᱟᱨ ᱫᱟᱹᱞ ᱛᱮ ᱩᱛᱩ ᱢᱮᱱᱟᱜᱼᱟ᱾ ᱟᱨ ᱫᱟᱠᱟ ᱫᱚ ᱛᱮᱦᱮᱧ ᱫᱚ ᱫᱟᱜ ᱢᱟᱹᱰᱤ ᱫᱟᱠᱟ ᱛᱟᱞᱮ᱾ ᱫᱤᱱᱟᱹᱢ ᱜᱮᱞᱮ ᱟᱸᱡᱮᱫ ᱫᱟᱠᱟ ᱜᱮᱭᱟ᱾ ᱟᱫᱚ ᱛᱮᱦᱮᱧ ᱫᱚ ᱫᱟᱜ ᱢᱟᱹᱰᱤ ᱠᱟᱫᱟᱞᱮ, ᱥᱤᱛᱩᱝ ᱦᱚᱸᱭ ᱡᱳᱨ ᱠᱟᱫ ᱠᱷᱟᱹᱛᱤᱨ ᱛᱮ᱾ ᱫᱟᱠᱟ ᱛᱟᱦᱚᱞᱮ ᱵᱚᱱ ᱡᱚᱢ ᱞᱮᱜᱮ, ᱪᱚᱞᱚ᱾ ᱥᱤᱛᱩᱝ ᱫᱤᱱ ᱫᱚ ᱫᱟᱜ ᱢᱟᱹᱰᱤ ᱫᱟᱠᱟ ᱜᱮ ᱟᱹᱰᱤ ᱵᱷᱟᱜᱮ ᱵᱩᱡᱷᱟᱹᱜᱼᱟ᱾ ᱦᱟᱱᱮ ᱮᱱᱟᱝᱟᱜ ᱡᱟᱦᱟᱸ ᱠᱟᱹᱢᱤ ᱛᱟᱦᱮᱸ ᱠᱟᱱ ᱛᱟᱵᱚᱱᱟ ᱢᱮᱨᱚᱢ ᱤᱭᱟᱹ, ᱱᱚᱛᱮ ᱨᱮᱜᱮ ᱟᱹᱜᱩ ᱦᱚᱴᱚ ᱦᱩᱭ ᱠᱟᱱᱟ᱾ ᱩᱱᱠᱩ ᱦᱟᱱᱟ ᱫᱷᱟᱨᱮ ᱢᱮᱨᱚᱢ ᱢᱮᱱᱟᱜ ᱠᱚᱣᱟ, ᱦᱟᱱᱮ ᱦᱟᱱᱛᱮ ᱨᱮ ᱫᱚᱦᱚ ᱦᱩᱭ ᱠᱟᱱᱟ᱾ ᱟᱨ ᱱᱚᱛᱮᱱᱟᱜ ᱢᱟᱴᱷ ᱠᱚᱫᱚ ᱦᱚᱸᱜᱼᱚ ᱱᱚᱝᱠᱟ ᱠᱟᱱᱟ, ᱥᱤᱛᱩᱝ ᱦᱚᱛᱮᱡ ᱛᱮ ᱦᱚᱲ ᱵᱟᱠᱚ ᱧᱟᱢᱚᱜ ᱠᱟᱱᱟ᱾ ᱟᱨ ᱚᱱᱛᱮ ᱦᱩᱲᱩ ᱠᱚ ᱨᱚᱦᱚᱭ ᱠᱟᱫᱟ ᱠᱚ, ᱚᱱᱟ ᱠᱚᱫᱚ ᱡᱷᱚᱛᱚ ᱜᱮᱞᱮ ᱩᱰᱩᱠ ᱩᱛᱟᱹᱨ ᱟᱠᱟᱱᱟ, ᱡᱷᱚᱛᱚ ᱜᱮ ᱜᱮᱞᱮ ᱯᱩᱨᱟᱹᱴᱟ ᱜᱮ ᱩᱰᱩᱠ ᱠᱟᱱᱟ᱾ ᱠᱤᱪᱷᱩ ᱫᱤᱱ ᱯᱚᱨ ᱠᱷᱟᱱ ᱜᱮ, 15-20 ᱫᱤᱱ ᱯᱚᱨ ᱠᱷᱟᱱ ᱜᱮ ᱦᱟᱸᱜ ᱵᱤᱞᱤ ᱜᱚᱫᱚᱜᱼᱟ᱾ ᱧᱮᱞ ᱫᱟᱲᱮᱭᱟᱜ ᱠᱟᱱᱟ ᱯᱩᱨᱟᱹ ᱦᱟᱹᱞᱤ᱾ ᱟᱨ ᱚᱱᱟ ᱢᱟᱴᱷ ᱦᱟᱱᱟ ᱫᱷᱟᱨᱮ ᱫᱚ ᱚᱱᱮ ᱵᱤᱨ ᱧᱮᱞᱚᱜ ᱠᱟᱱᱟ, ᱦᱟᱱᱮ ᱚᱲᱟᱜ ᱧᱮᱞᱚᱜ ᱠᱟᱱ ᱫᱚ, ᱚᱱᱟ ᱫᱚ ᱵᱤᱨ ᱫᱷᱟᱨᱮ ᱜᱮ ᱚᱲᱟᱜ ᱠᱟᱱᱟ᱾ ᱟᱨ ᱟᱞᱮᱭᱟᱜ ᱢᱟᱴᱷ ᱫᱚ ᱦᱚᱸᱜᱼᱚ ᱱᱚᱝᱠᱟ ᱥᱚᱵᱽᱡᱤ ᱡᱟᱦᱟᱸ ᱠᱚᱨᱮ ᱠᱚ ᱨᱚᱦᱚᱭ ᱞᱮᱫᱟ ᱠᱚ, ᱱᱚᱣᱟ ᱠᱚᱨᱮ ᱫᱚ ᱱᱤᱛᱚᱜ ᱫᱚᱠᱚ ᱯᱷᱟᱨᱪᱟ ᱯᱷᱟᱹᱨᱪᱤᱭᱮᱫ ᱛᱟᱠᱚᱣᱟ᱾ ᱟᱨ ᱢᱟᱹᱨᱤᱪ ᱡᱟᱦᱟᱸ ᱠᱚᱨᱮ ᱠᱚ ᱨᱚᱦᱚᱭ ᱞᱮᱫᱟ ᱠᱚ, ᱚᱱᱟ ᱠᱚᱦᱚᱸ ᱱᱤᱛᱚᱜ ᱫᱚ ᱟᱫᱚ ᱠᱚ ᱩᱡᱟᱹᱲ ᱫᱟᱠᱚ᱾ ᱚᱱᱛᱮ ᱦᱚᱸᱠᱚ ᱩᱡᱟᱹᱲ ᱮᱫᱟ, ᱱᱚᱛᱮ ᱦᱚᱸ, ᱦᱟᱱᱛᱮ ᱦᱚᱸᱠᱚ ᱩᱡᱟᱹᱲ ᱫᱟᱠᱚ᱾ ᱟᱨ ᱦᱚᱸᱜᱼᱚᱭ ᱱᱤᱛᱚᱜ ᱚᱱᱟ ᱰᱤᱭᱩᱴᱤ ᱜᱮ ᱦᱮᱡ ᱦᱩᱭ ᱠᱟᱱᱟ᱾ ᱟᱨ ᱛᱟᱨᱟᱥᱤᱧ 5ᱴᱟ ᱫᱤᱠᱮ ᱱᱩᱠᱩ ᱫᱚ ᱦᱟᱸᱜ ᱤᱫᱤᱭᱟᱠᱚ ᱦᱩᱭᱩᱜᱼᱟ᱾ ᱥᱤᱛᱩᱝ ᱵᱷᱳᱨ ᱫᱚ ᱵᱟᱞᱮ ᱫᱚᱦᱚᱭᱮᱫ ᱠᱚᱣᱟ, ᱪᱮᱫᱟᱜ ᱥᱮ ᱫᱚᱢᱮ ᱥᱤᱛᱩᱝ ᱦᱚᱸᱭ ᱡᱳᱨ ᱟᱠᱟᱫᱟ᱾ ᱛᱮᱦᱮᱧ ᱫᱚ ᱮᱴᱟᱜ ᱮᱴᱟᱜ ᱫᱤᱱ ᱠᱷᱚᱱᱟᱜ ᱫᱚ ᱟᱨᱦᱚᱸ ᱡᱟᱹᱥᱛᱤ ᱥᱤᱛᱩᱝ ᱢᱮᱱᱟᱜᱼᱟ ᱟᱹᱰᱤ ᱛᱮ᱾ ᱥᱮᱛᱟ ᱪᱮᱫᱠᱟ ᱠᱚ ᱫᱟᱹᱲ ᱠᱟᱫᱟ, ᱧᱮᱞ ᱠᱚᱯᱮ ᱱᱩᱠᱩ, ᱱᱩᱠᱩ᱾ ᱥᱮᱛᱟ ᱫᱟᱹᱲ, ᱢᱤᱫᱴᱟᱝ ᱥᱮᱛᱟ ᱠᱚ ᱞᱟᱜᱟ ᱠᱟᱫᱮᱭᱟ, ᱱᱩᱭ ᱫᱚ ᱛᱟᱭᱱᱚᱢ ᱠᱟᱱᱟᱭ ᱦᱟᱲᱟᱢ ᱟᱠᱟᱱ ᱛᱮ᱾ ᱥᱮᱛᱟ ᱫᱚ ᱵᱟᱝ, ᱛᱩᱭᱩ ᱠᱚ ᱞᱟᱜᱟ ᱠᱟᱫᱮᱭᱟ ᱪᱮᱫ ᱪᱚ, ᱥᱮ ᱥᱮᱛᱟ ᱜᱮᱠᱚ ᱞᱟᱜᱟ ᱤᱫᱤ ᱠᱮᱫᱮᱭᱟ᱾ ᱥᱟᱲ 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 ᱠᱚ ᱫᱟᱹᱲ ᱠᱮᱫᱟ ᱠᱚ ᱦᱟᱱᱛᱮ᱾ ᱛᱩᱭᱩ ᱦᱚᱸ ᱱᱚᱣᱟ ᱠᱚᱨᱮ ᱠᱚ ᱠᱷᱤᱞᱰᱩ ᱠᱷᱟᱢᱰᱟᱜ ᱜᱮᱭᱟ ᱠᱚ᱾ ᱥᱮᱛᱟ ᱜᱮᱠᱚ ᱞᱟᱜᱟ ᱠᱟᱫᱮᱭᱟ, ᱦᱮᱸ ᱥᱮ? ᱦᱟᱱᱛᱮ ᱜᱟᱡᱟᱲ ᱠᱚ ᱥᱟᱲ ᱥᱟᱲᱟᱣ ᱤᱫᱤᱭᱮᱫᱟ ᱠᱚ, ᱪᱟᱣ ᱱᱟ ᱠᱚ, ᱦᱟᱱᱮ ᱦᱟᱱᱛᱮ ᱠᱚ ᱪᱟᱣ ᱤᱫᱤᱭᱮᱱᱟ᱾ ᱛᱩᱭᱩ ᱢᱤᱫ ᱵᱟᱨ ᱚᱱᱟ ᱠᱚᱨᱮ ᱠᱚ ᱢᱮᱱᱟᱜ ᱠᱚᱣᱟ᱾ ᱢᱟᱡᱷᱮ ᱢᱟᱡᱷᱮ ᱚᱱᱠᱟ ᱠᱚ ᱰᱤᱭᱩᱴᱤᱭᱟᱜᱼᱟ ᱥᱮᱛᱟ᱾ ᱥᱮᱛᱟ ᱜᱮ ᱵᱚᱛᱚᱨ ᱫᱚ ᱦᱟᱸᱜ ᱩᱱᱠᱩ᱾ ᱢᱮᱨᱚᱢ ᱠᱚ ᱦᱚᱸ ᱱᱚᱝᱠᱟ ᱠᱚ ᱜᱮᱨ ᱨᱮᱱᱟᱜ ᱜᱮ ᱵᱚᱛᱚᱨ, ᱩᱱᱠᱩ ᱠᱟᱹᱴᱤᱡ ᱫᱚᱞᱚᱜ ᱠᱟᱱᱟ ᱠᱚ ᱢᱟᱡᱷᱮ ᱢᱟᱡᱷᱮ᱾ ᱟᱨ ᱵᱷᱤᱰᱤᱭᱳ ᱠᱚ ᱪᱮᱫᱠᱟ ᱦᱩᱭᱩᱜ ᱠᱟᱱ ᱛᱟᱵᱚᱱᱟ, ᱢᱤᱫ ᱢᱤᱫ ᱛᱮ ᱞᱟᱭᱤᱠ ᱛᱟᱵᱚᱱ ᱯᱮ᱾ ᱪᱮᱱᱮᱞ ᱨᱮ ᱡᱟᱦᱟᱸᱭ ᱱᱟᱣᱟ ᱯᱮ ᱦᱮᱡ ᱟᱠᱟᱱ ᱛᱟᱵᱚᱱᱟ, ᱮᱠᱫᱚᱢ ᱵᱟᱝ ᱥᱟᱵᱥᱠᱨᱟᱭᱤᱵ ᱠᱟᱛᱮ ᱫᱚ ᱟᱞᱚᱯᱮ ᱪᱟᱞᱟᱜ ᱛᱟᱵᱚᱱᱟ᱾